ᱡᱷᱟᱲᱠᱷᱚᱸᱰ ᱢᱟᱹᱡᱷᱤ ᱠᱟᱨᱟᱢ ᱜᱟᱶᱛᱟ ᱟᱞᱮ ᱨᱮᱱ ᱢᱤᱫ ᱢᱩᱠᱷᱤᱭᱟᱹ ᱦᱚᱸ ᱠᱟᱱᱟᱭ᱾ ᱩᱱᱤᱭᱟᱜ ᱧᱩᱛᱩᱢ ᱫᱚ ᱦᱩᱭᱩᱜ ᱠᱟᱱ ᱛᱟᱭᱟ ᱴᱷᱟᱹᱠᱩᱨ ᱠᱤᱥᱠᱩ᱾ ᱤᱧ ᱦᱚᱸ ᱵᱟᱦᱟᱞ ᱠᱟᱱᱟ᱾ ᱛᱮᱦᱮᱧᱟᱜ ᱱᱚᱣᱟ 1996 ᱥᱟᱞ ᱨᱮᱭᱟᱜ 15 ᱢᱮ ᱵᱟᱵᱚᱫ ᱨᱮ ᱡᱮᱢᱚᱱ ᱢᱚᱡᱽ ᱟᱨ ᱱᱟᱯᱟᱭ ᱛᱮ ᱟᱹᱭᱩᱨ ᱯᱟᱨᱚᱢ ᱞᱟᱹᱜᱤᱫ ᱥᱚᱵᱷᱟ ᱢᱩᱠᱷᱤᱭᱟᱹ ᱢᱮᱱᱛᱮᱧ ᱵᱟᱪᱷᱟᱣ ᱵᱟᱦᱟᱞ ᱠᱟᱱᱟ᱾ ᱚᱠᱟᱴᱟᱜ ᱛᱟᱦᱮᱸ ᱠᱟᱱ ᱠᱟᱹᱢᱤ ᱦᱚᱨᱟ, ᱯᱟᱹᱦᱤᱞᱟᱜ ᱠᱟᱹᱢᱤ ᱦᱚᱨᱟ ᱫᱚ ᱯᱟᱨᱚᱢᱮᱱ ᱛᱟᱵᱚᱱᱟ᱾ ᱤᱱᱟᱹ ᱛᱟᱭᱚᱢ ᱫᱚᱥᱟᱨᱟᱜ ᱠᱟᱹᱢᱤ ᱦᱚᱨᱟ ᱢᱮᱱᱟᱜᱼᱟ ᱯᱨᱟᱨᱛᱷᱱᱟ᱾ ᱯᱨᱟᱨᱛᱷᱱᱟ ᱟᱹᱭᱩᱨ ᱞᱟᱹᱜᱤᱫ ᱢᱤᱫ ᱢᱟᱦᱟᱥᱚᱭᱤᱧ ᱧᱩᱢ ᱵᱟᱦᱟᱞ ᱫᱮ ᱠᱟᱱᱟ᱾ ᱛᱮᱦᱮᱧ ᱚᱠᱟᱴᱟᱜ ᱫᱚ 1996 ᱥᱟᱞ ᱨᱮᱭᱟᱜ 15 ᱢᱮ ᱵᱟᱵᱚᱫ ᱨᱮ ᱛᱤᱱᱟᱹᱜ ᱫᱚ ᱜᱩᱨ ᱪᱟᱞᱟᱣ ᱟᱠᱟᱱ ᱠᱚ, ᱩᱱᱠᱩ ᱡᱮᱢᱚᱱ ᱥᱮᱨᱢᱟ ᱡᱤᱭᱚᱱ ᱨᱮ ᱟᱠᱚᱣᱟᱜ ᱱᱤᱨᱟᱹᱭ ᱟᱛᱢᱟ ᱠᱚ ᱧᱟᱢ, ᱟᱯᱟᱱ ᱟᱹᱯᱤᱱ ᱫᱷᱚᱨᱢᱚ ᱯᱟᱹᱛᱭᱟᱹᱣ ᱦᱤᱥᱟᱹᱵ ᱛᱮ ᱡᱮᱢᱚᱱ ᱩᱱᱠᱩ ᱥᱚᱨᱜᱚ ᱨᱮ ᱱᱤᱨᱟᱹᱭ ᱠᱚ ᱧᱟᱢ ᱫᱟᱲᱮᱭᱟᱜ ᱛᱮ, ᱟᱨ ᱥᱟᱨᱮᱡ ᱠᱟᱱ ᱠᱟᱹᱢᱤᱭᱟᱹ ᱚᱱᱟ ᱠᱚᱦᱚᱸ ᱨᱚᱲ ᱥᱮᱞᱮᱫ ᱡᱟᱹᱨᱩᱲᱟ᱾ ᱡᱮᱢᱚᱱ ᱟᱨᱦᱚᱸ ᱚᱱᱟ ᱠᱚᱦᱚᱸ ᱡᱮᱢᱚᱱ ᱟᱵᱚ ᱵᱚᱱ ᱠᱟᱹᱢᱤ ᱥᱟᱠᱥᱮᱥ ᱫᱟᱲᱮᱭᱟᱜ, ᱩᱱᱠᱩ ᱴᱷᱮᱱ ᱠᱷᱚᱱ ᱟᱹᱨᱡᱤ ᱞᱟᱹᱜᱤᱫ 1 ᱢᱤᱱᱤᱴ ᱵᱚᱱ ᱟᱯᱟᱱ ᱟᱹᱯᱤᱱ ᱫᱷᱚᱨᱚᱢ ᱯᱟᱹᱛᱭᱟᱹᱣ ᱛᱮᱵᱚᱱ ᱠᱚᱭᱟ᱾ ᱜᱟᱡᱟᱲ ᱠᱷᱚᱱ ᱩᱰᱩᱝ ᱠᱟᱛᱮ, ᱥᱚᱨᱠᱟᱨ ᱥᱟᱶ ᱡᱩᱠᱛᱤ ᱠᱟᱛᱮ, ᱦᱟᱹᱨᱭᱟᱹᱲ ᱡᱷᱟᱹᱱᱰᱤ ᱥᱟᱵ ᱠᱟᱛᱮ, ᱪᱟᱹᱛ ᱨᱩᱠᱷᱤᱭᱟᱹ ᱫᱚᱞ ᱫᱚ ᱨᱩᱣᱟᱹᱲᱮᱱ ᱠᱚ ᱵᱚᱭᱦᱟ ᱥᱚᱢᱟᱡᱽ ᱛᱟᱞᱟ, ᱨᱩᱣᱟᱹᱲᱮᱱ ᱠᱚ ᱵᱚᱭᱦᱟ ᱥᱚᱢᱟᱡᱽ ᱛᱟᱞᱟ᱾ ᱜᱟᱡᱟᱲ ᱠᱷᱚᱱ ᱩᱰᱩᱝ ᱠᱟᱛᱮ, ᱥᱚᱨᱠᱟᱨ ᱥᱟᱶ ᱡᱩᱠᱛᱤ ᱠᱟᱛᱮ, ᱦᱟᱹᱨᱭᱟᱹᱲ ᱡᱷᱟᱹᱱᱰᱤ ᱥᱟᱵ ᱠᱟᱛᱮ, ᱪᱟᱹᱛ ᱨᱩᱠᱷᱤᱭᱟᱹ ᱫᱚᱞ ᱫᱚ ᱨᱩᱣᱟᱹᱲᱮᱱ ᱠᱚ ᱵᱚᱭᱦᱟ ᱥᱚᱢᱟᱡᱽ ᱛᱟᱞᱟ᱾ ᱤᱱᱟᱹ ᱛᱟᱭᱚᱢ ᱵᱟᱦᱟ ᱢᱟᱞᱟ ᱟᱨᱟᱣ ᱞᱟᱹᱜᱤᱫ ᱱᱮᱦᱚᱨ ᱠᱟᱱᱟ᱾ ᱟᱨ ᱤᱱᱟᱹ ᱛᱟᱭᱚᱢ ᱨᱮ ᱦᱩᱭᱩᱜ ᱠᱟᱱᱟᱭ ᱨᱟᱹᱭᱢᱟᱹᱛ ᱦᱟᱸᱥᱫᱟ᱾ ᱩᱱᱠᱩ ᱠᱚᱨᱮᱱ ᱫᱚ ᱱᱚᱣᱟ ᱠᱚᱨᱮ ᱠᱚ ᱥᱮᱞᱮᱫ ᱠᱚ ᱛᱟᱦᱮᱸ ᱠᱟᱱᱟ, ᱵᱩᱡᱷᱟᱹᱣ? ᱚᱱᱟᱛᱮ ᱩᱱᱠᱩ ᱫᱚ ᱞᱟᱦᱟᱭᱮᱫ ᱠᱚᱣᱟ ᱯᱮ ᱵᱚᱭᱦᱟ᱾ ᱛᱚ ᱵᱟᱦᱟ ᱢᱟᱞᱟ ᱟᱨᱟᱣ ᱫᱚ ᱪᱟᱞᱟᱜᱼᱟ, ᱠᱟᱹᱢᱤ ᱦᱚᱨᱟ ᱫᱚ ᱪᱟᱞᱟᱜ ᱛᱮᱜᱮ ᱛᱟᱦᱮᱱᱟ᱾ ᱟᱨ ᱛᱮᱦᱮᱧᱟᱜ ᱡᱚᱥ ᱟᱨ ᱢᱤᱫ ᱢᱟᱦᱟᱥᱚᱭᱤᱧ ᱱᱮᱣᱛᱟᱭᱮ ᱠᱟᱱᱟ, ᱩᱱᱤ ᱡᱮᱢᱚᱱ ᱛᱮᱦᱮᱧᱟᱜ ᱫᱤᱱ ᱨᱮᱱᱟᱜ ᱡᱚᱥ ᱟᱨ ᱢᱚᱛᱞᱚᱵ ᱠᱟᱛᱷᱟᱭ ᱞᱟᱹᱭ ᱡᱟᱹᱦᱤᱨ ᱟᱵᱚᱱ᱾ ᱩᱱᱤ ᱫᱚ ᱦᱩᱭᱩᱜ ᱠᱟᱱᱟ ᱱᱚᱣᱟ ᱟᱹᱛᱩ ᱨᱮᱱ ᱜᱮ ᱢᱤᱫ ᱢᱟᱦᱟᱥᱚᱭ, ᱩᱱᱤᱭᱟᱜ ᱧᱩᱛᱩᱢ ᱫᱚ ᱨᱟᱢ ᱦᱮᱢᱵᱨᱚᱢ᱾ ᱛᱚ ᱛᱮᱦᱮᱧᱟᱜ ᱡᱚᱥ ᱟᱨ ᱢᱚᱛᱞᱚᱵ ᱠᱟᱛᱷᱟ ᱞᱟᱹᱭ ᱡᱟᱹᱦᱤᱨ ᱞᱟᱹᱜᱤᱫ ᱤᱧ ᱱᱮᱦᱚᱨᱟᱭ ᱠᱟᱱᱟ᱾ ᱡᱚᱛᱚ ᱡᱟᱨᱣᱟ ᱟᱠᱟᱱ ᱜᱚᱜᱚ, ᱵᱟᱵᱟ, ᱵᱚᱭᱦᱟ, 15 ᱢᱮ ᱛᱟᱹᱨᱤᱠᱷ ᱛᱟᱦᱮᱸ ᱠᱟᱱᱟ ᱮᱱ ᱨᱮᱫᱚ᱾ ᱟᱫᱚ 2025 ᱨᱮᱭᱟᱜ 15 ᱢᱮ ᱛᱟᱹᱨᱤᱠᱷ ᱫᱚ ᱛᱮᱦᱮᱧ ᱱᱚᱜᱼᱚᱭ ᱞᱮᱵᱮᱫ ᱛᱤᱭᱳᱜ ᱠᱮᱫᱟ᱾ ᱟᱨ ᱱᱚᱜᱼᱚᱭ ᱧᱮᱞᱚᱜ ᱠᱟᱱ ᱪᱮᱛᱟᱱ ᱨᱮ ᱢᱟᱭᱟᱢ ᱟᱨ ᱞᱟᱛᱟᱨ ᱨᱮ ᱚᱞ ᱟᱠᱟᱱ ᱜᱩᱦᱟ ᱟᱨ ᱞᱟᱛᱟᱨ ᱩᱛᱟᱹᱨ ᱨᱮ ᱚᱞ ᱟᱠᱟᱱ ᱫᱚ ᱯᱤᱸᱰ᱾ ᱯᱨᱚᱛᱷᱚᱢ ᱮᱛᱚᱦᱚᱵ 1996 ᱥᱟᱞ ᱨᱮᱭᱟᱜ 15 ᱢᱮ ᱛᱟᱹᱨᱤᱠᱷ ᱫᱚ ᱚᱠᱟᱴᱟᱜ ᱫᱚ ᱥᱚᱛᱭᱚᱯᱩᱨ ᱪᱚᱯᱚᱫ ᱢᱤᱫᱴᱮᱡ ᱠᱚ ᱢᱮᱛᱟᱜ ᱠᱟᱱ ᱛᱟᱦᱮᱸᱫ, ᱚᱸᱰᱮ ᱠᱷᱚᱡ ᱜᱮ ᱯᱨᱚᱛᱷᱚᱢ ᱮᱛᱚᱦᱚᱵ ᱫᱚ ᱟᱵᱚ ᱥᱟᱱᱛᱟᱞ ᱪᱮᱛᱟᱱ ᱨᱮ ᱱᱟᱦᱟᱪᱟᱨ ᱮᱦᱚᱵ ᱞᱮᱱᱟ᱾ ᱚᱠᱟᱴᱟᱜ ᱫᱚ ᱮᱴᱟᱜ ᱫᱤᱥᱚᱢ ᱠᱷᱚᱡ ᱠᱩᱲᱤ ᱚᱯᱚᱦᱚᱨᱚᱱ ᱟᱹᱜᱩ ᱠᱟᱛᱮᱫ ᱩᱱᱠᱩ ᱠᱚ ᱜᱚᱡ ᱞᱮᱫ ᱠᱚᱣᱟ ᱟᱵᱚ ᱯᱟᱥᱟᱵᱚᱱ ᱞᱟᱹᱜᱤᱫ ᱛᱮ᱾ ᱩᱱᱠᱩ ᱫᱚ ᱜᱚᱡ ᱠᱟᱛᱮᱫ ᱫᱚᱠᱷᱱᱟ ᱛᱮᱠᱚ ᱵᱟᱸᱫᱮ ᱠᱮᱫ ᱠᱚᱣᱟ, ᱮᱥᱤᱰ ᱠᱚ ᱫᱩᱞᱟᱫ ᱠᱚᱣᱟ᱾ ᱫᱩᱞ ᱠᱟᱛᱮᱫ ᱵᱟᱝᱢᱟ ᱥᱟᱱᱛᱟᱞ ᱡᱟᱹᱛ ᱫᱚ ᱟᱞᱮ ᱢᱤᱪᱚᱜ ᱵᱚᱭᱦᱟ ᱠᱚ ᱜᱚᱡ ᱠᱮᱫ ᱠᱚᱣᱟ, ᱟᱠᱚ ᱥᱚᱨᱠᱟᱨ ᱴᱷᱮᱱ ᱮᱡᱟᱦᱟᱨ ᱚᱱᱟ ᱠᱚ ᱫᱟᱹᱠᱷᱤᱞ ᱠᱮᱫᱟ᱾ ᱛᱚᱵᱮ ᱟᱠᱚᱨᱮᱱ ᱞᱚᱞᱚ ᱦᱟᱛᱟᱝ ᱠᱚᱫᱚ ᱛᱚ ᱚᱱᱠᱟ ᱚᱱᱠᱟᱛᱮ ᱜᱚᱴᱟ ᱠᱟᱛᱷᱟ ᱯᱟᱥᱱᱟᱣ ᱮᱱᱟ, ᱟᱵᱚ ᱟᱠᱚ ᱠᱚ ᱢᱤᱫ ᱡᱳᱴ ᱱᱟᱠᱚ, ᱟᱵᱚ ᱚᱱᱠᱟ ᱛᱮᱠᱚ ᱞᱟᱜᱟ ᱠᱮᱫ ᱵᱚᱱᱟ᱾ ᱟᱨ ᱚᱱᱟ ᱨᱮᱭᱟᱜ ᱮᱢ ᱫᱚ ᱛᱟᱦᱮᱸ ᱠᱟᱱ ᱛᱟᱠᱚᱣᱟ, ᱱᱚᱰᱮ ᱠᱷᱚᱡ ᱟᱵᱚ ᱵᱚᱱ ᱞᱟᱜᱟ ᱦᱚᱪᱚ ᱞᱮᱠᱚ ᱠᱷᱟᱡ ᱱᱚᱣᱟ ᱫᱤᱥᱚᱢ ᱫᱚ ᱟᱵᱚᱣᱟᱜ ᱠᱟᱱ ᱜᱮᱭᱟ᱾ ᱚᱱᱮ ᱚᱱᱠᱟᱛᱮ ᱟᱵᱚ ᱯᱨᱚᱛᱷᱚᱢ ᱵᱮᱫᱳᱥᱤᱠᱟᱨᱤ ᱦᱩᱭ ᱠᱟᱛᱮ ᱫᱳᱥᱤᱠᱟᱨᱤ ᱠᱚ ᱵᱮᱱᱟᱣ ᱠᱮᱫ ᱵᱚᱱᱟ᱾ ᱟᱨ ᱱᱚᱣᱟ ᱟᱵᱚᱣᱟᱜ ᱡᱚᱱᱢᱚ ᱡᱟᱭᱜᱟ ᱠᱷᱚᱡ ᱵᱚᱱ ᱞᱟᱜᱟ ᱧᱤᱨ ᱦᱚᱪᱚᱭᱮᱱᱟ᱾ ᱵᱩᱡᱷᱟᱹᱣ ᱠᱟᱜ ᱢᱮ, 25 ᱵᱚᱪᱷᱚᱨ ᱜᱟᱱ ᱥᱮ 30 ᱵᱚᱪᱷᱚᱨ? 29 ᱵᱚᱪᱷᱚᱨ᱾ ᱦᱮᱸ, 29 ᱵᱚᱪᱷᱚᱨᱮ ᱞᱮᱵᱮᱫ ᱫᱟ ᱟᱵᱚ ᱱᱚᱣᱟ ᱞᱟᱜᱟ ᱥᱚᱝᱜᱨᱚᱦᱚ ᱠᱮᱢᱯ ᱨᱮ, ᱨᱤᱞᱤᱯ ᱠᱮᱢᱯ ᱨᱮ᱾ ᱵᱟᱝ ᱫᱚ ᱫᱟᱠᱟᱢ ᱡᱚᱢ ᱠᱟᱜ, ᱵᱟᱝ ᱫᱚ ᱵᱟᱢ ᱡᱚᱢ ᱠᱟᱜ, ᱵᱮᱝᱜᱚ ᱠᱚ ᱥᱟᱝ ᱠᱚ ᱞᱟ ᱟᱹᱜᱩ ᱠᱟᱛᱮ ᱚᱱᱛᱮ ᱨᱮᱦᱚᱸᱢ ᱟᱫᱚᱜᱼᱟ, ᱢᱤᱪᱚᱜ ᱴᱷᱮᱱ ᱮᱢ ᱜᱚᱡ ᱦᱚᱪᱚᱜᱼᱟ᱾ ᱚᱱᱮ ᱚᱱᱠᱟᱱᱟᱜ ᱠᱚᱪᱞᱚᱱ ᱥᱟᱥᱮᱛ ᱥᱟᱦᱟᱣ ᱠᱟᱛᱮ ᱱᱤᱛᱚᱜ ᱛᱤᱱᱟᱹᱜ ᱜᱟᱱ ᱦᱚᱲ ᱫᱚ ᱵᱩᱡᱷᱟᱹᱣ ᱠᱟᱜ ᱢᱮ, ᱨᱟᱱ ᱨᱮᱦᱮᱫ ᱵᱟᱝ ᱠᱷᱟᱹᱛᱤᱨ ᱛᱮ ᱟᱭᱢᱟ ᱦᱚᱲ ᱟᱵᱚ ᱵᱚᱱ ᱟᱵᱚᱣᱟᱜ ᱢᱮᱫ ᱥᱟᱢᱟᱝ ᱠᱷᱚᱱ ᱵᱚᱱ ᱧᱮᱞ ᱟᱫ ᱠᱮᱫ ᱠᱚᱣᱟ᱾ ᱵᱟᱢ ᱨᱟᱱ ᱦᱚᱪᱚ ᱫᱟᱲᱮᱭᱟᱜᱼᱟ, ᱴᱟᱠᱟ ᱯᱚᱭᱥᱟ ᱵᱟᱹᱱᱩᱜ ᱛᱟᱢᱟ, ᱟᱢ ᱢᱟ ᱨᱤᱞᱤᱯ ᱠᱮᱢᱯ ᱨᱮ ᱢᱮᱱᱟᱢ᱾ ᱚᱱᱮ ᱚᱱᱠᱟᱱᱟᱜ ᱫᱩᱨᱫᱚᱥᱟ ᱧᱮᱞ ᱟᱹᱜᱩ ᱠᱟᱛᱮ ᱛᱮᱦᱮᱧ ᱚᱠᱟᱴᱟᱜ ᱫᱚ ᱱᱚᱰᱮ ᱯᱨᱚᱛᱷᱚᱢ 96 ᱨᱮᱦᱚᱸ ᱚᱱᱠᱟ ᱢᱟ ᱦᱩᱭᱮᱱ ᱜᱮ, ᱤᱱᱟᱹ ᱠᱟᱛᱮ 98 ᱨᱮᱦᱚᱸ ᱚᱱᱠᱟ ᱦᱩᱭᱱᱟ, ᱤᱱᱟᱹ ᱠᱟᱛᱮ 2014 ᱨᱮᱦᱚᱸ ᱦᱩᱭᱱᱟ᱾ ᱛᱚ ᱤᱱᱠᱟ ᱤᱱᱠᱟᱛᱮ ᱯᱨᱚᱛᱷᱚᱢ ᱤᱱᱠᱟ ᱪᱟᱞᱟᱣ ᱤᱫᱤᱭᱮᱱᱟ, ᱪᱟᱞᱟᱣ ᱤᱫᱤᱭᱮᱱᱟ᱾ ᱛᱚᱵᱮ ᱫᱚ ᱟᱵᱚᱨᱮᱱ ᱩᱱᱠᱩ ᱞᱚᱞᱚ ᱦᱟᱛᱟᱝ ᱵᱮᱱᱟᱣ ᱠᱚ ᱨᱮᱭᱟᱜ ᱯᱷᱚᱨᱯᱷᱩᱱᱫᱤ ᱡᱟᱱᱟᱢ ᱮᱱᱟ᱾ ᱞᱚᱞᱚ ᱦᱟᱛᱟᱝ ᱠᱚ ᱵᱮᱱᱟᱣ ᱮᱱᱟ ᱦᱚᱲ ᱨᱮᱱ ᱦᱚᱸ᱾ ᱛᱚ ᱟᱵᱚ ᱱᱚᱰᱮ ᱡᱚᱛᱚ ᱴᱚᱞᱟ ᱨᱮᱜᱮ ᱚᱱᱠᱟ ᱠᱚ ᱤᱫᱤ ᱟᱠᱟᱫ ᱠᱚ, ᱟᱵᱚ ᱫᱚ ᱥᱚᱨᱠᱟᱨ ᱫᱚ ᱱᱚᱰᱮ ᱫᱚ ᱟᱵᱚ ᱫᱚ ᱵᱟᱭ ᱟᱹᱜᱩ ᱟᱠᱟᱫ ᱵᱚᱱᱟ᱾ ᱟᱵᱚᱨᱮᱱ ᱦᱚᱲ ᱨᱮᱱ ᱞᱚᱞᱚ ᱦᱟᱛᱟᱝ ᱠᱚ ᱛᱟᱦᱮᱸ ᱠᱟᱱ, ᱩᱱᱠᱩ ᱜᱮ ᱱᱚᱰᱮ ᱜᱮ ᱟᱠᱚᱣᱟᱜ ᱡᱟᱱᱟᱢ ᱡᱟᱭᱜᱟ ᱨᱮ ᱢᱚᱡᱽ ᱛᱮ ᱛᱟᱦᱮᱸ ᱫᱟᱲᱮ ᱠᱟᱛᱮ ᱡᱮᱢᱚᱱ ᱠᱚ ᱪᱟᱥ ᱟᱵᱟᱫ ᱫᱟᱲᱮᱭᱟᱜ ᱟᱨ ᱚᱱᱠᱟᱛᱮ ᱟᱠᱚᱨᱮᱱ ᱚᱠᱚᱭ ᱫᱚ ᱞᱚᱞᱚ ᱦᱟᱛᱟᱝ ᱨᱮᱱ ᱠᱚ ᱛᱟᱦᱮᱸ ᱠᱟᱱ, ᱩᱱᱠᱩ ᱯᱩᱞᱤᱥ ᱯᱚᱠᱮᱴ ᱮᱢ ᱞᱮᱠᱟ ᱠᱟᱛᱮ ᱠᱚ ᱫᱚᱦᱚ ᱠᱮᱫ ᱠᱚᱣᱟ᱾ ᱟᱨ ᱤᱱᱠᱟᱛᱮ ᱟᱵᱚ ᱴᱚᱞᱟ ᱨᱮᱵᱚᱱ ᱛᱟᱦᱮᱸ ᱴᱤᱠᱟᱹᱣ ᱫᱟᱲᱮᱭᱟᱫᱟ᱾ ᱱᱚᱜᱼᱚᱭ ᱱᱤᱛᱚᱜ ᱵᱚᱱ ᱪᱟᱥ ᱟᱵᱟᱫᱚᱜ ᱠᱟᱱ᱾ ᱱᱚᱣᱟ ᱨᱮᱭᱟᱜ ᱢᱮᱱ ᱩᱫᱽᱫᱮᱥᱥᱚ ᱫᱚ ᱱᱚᱰᱮ ᱜᱮ ᱛᱟᱦᱮᱸ ᱠᱟᱱᱟ ᱟᱨ ᱱᱚᱰᱮ ᱜᱮᱧ ᱢᱩᱪᱟᱹᱫ ᱠᱮᱫᱟ᱾ ᱟᱹᱰᱤ ᱟᱭᱢᱟ ᱫᱚ ᱵᱟᱹᱧ ᱨᱚᱲ ᱛᱟᱵᱚᱱᱟ, ᱡᱚᱛᱚ ᱵᱚ ᱵᱟᱰᱟᱭ ᱪᱟᱵᱟ ᱜᱮᱭᱟ ᱥᱮ ᱵᱚ ᱵᱩᱡᱷᱟᱹᱣ ᱪᱟᱵᱟ ᱠᱟᱫᱟ᱾ ᱟᱫᱚ ᱚᱠᱟᱴᱟᱜ ᱵᱟᱨᱤᱧ ᱯᱟᱲᱟᱣᱮᱱ ᱞᱮᱠᱟᱛᱮ ᱤᱧ ᱛᱚ ᱛᱮᱦᱮᱧ ᱚᱠᱟᱴᱟᱜ ᱟᱵᱚ ᱜᱩᱨ ᱢᱟᱦᱟ ᱱᱚᱜᱼᱚᱭ ᱡᱚᱛᱚ ᱜᱚᱜᱚ ᱠᱚ, ᱵᱟᱵᱟ ᱠᱚ, ᱵᱚᱭᱦᱟ ᱠᱚ ᱟᱨ ᱥᱟᱶᱛᱮ ᱠᱟᱹᱴᱤᱡ ᱜᱤᱫᱽᱨᱟᱹ ᱠᱚ ᱡᱚᱛᱚ ᱵᱚ ᱧᱮᱞ ᱫᱟᱲᱮᱭᱟᱜ ᱠᱟᱱᱟ ᱥᱮ ᱪᱮᱫ ᱞᱮᱠᱟᱛᱮ ᱱᱚᱣᱟ ᱢᱟᱱᱟᱣ ᱦᱩᱭᱩᱜ ᱠᱟᱱᱟ, ᱚᱱᱟ ᱡᱚᱛᱚ ᱦᱚᱲ ᱵᱚ ᱵᱩᱡᱷᱟᱹᱣ ᱫᱟᱲᱮᱭᱟᱜ ᱢᱟ ᱟᱨ ᱵᱚ ᱵᱩᱡᱷᱟᱹᱣ ᱮᱫᱟ᱾ ᱛᱚ ᱱᱚᱣᱟ ᱫᱚ ᱢᱤᱫ ᱢᱟᱦᱟᱥᱚᱭ ᱛᱷᱚᱲᱟ ᱜᱟᱱ ᱞᱟᱦᱟᱭ ᱞᱟᱹᱭᱟᱫ ᱵᱚᱱᱟ ᱡᱚᱛᱚ ᱠᱟᱛᱷᱟ ᱫᱚ᱾ ᱛᱚ ᱚᱠᱟᱴᱟᱜ ᱫᱚ ᱟᱵᱚ ᱢᱮᱪᱚᱜ ᱨᱮᱱ ᱚᱜᱨᱚᱯᱚᱱᱛᱷᱤ ᱦᱚᱛᱮᱛᱮ ᱟᱵᱚᱨᱮᱱ ᱡᱟᱹᱛ ᱨᱮᱱ ᱜᱤᱫᱽᱨᱟᱹ ᱠᱚ ᱟᱨ ᱜᱚᱜᱚ ᱠᱚ, ᱵᱟᱵᱟ ᱠᱚ, ᱢᱤᱥᱨᱟ ᱠᱚ, ᱚᱱᱮ ᱚᱱᱠᱟ ᱜᱮ ᱞᱟᱜᱟ ᱞᱟᱜᱟ ᱛᱮᱠᱚ ᱢᱟᱜ ᱪᱷᱤᱱ ᱪᱷᱟᱹᱛᱩᱨ ᱞᱮᱫ ᱵᱚᱱ ᱛᱮ ᱩᱱ ᱨᱮᱠᱚ ᱜᱩᱨ ᱠᱟᱜ ᱵᱚᱱᱟ᱾ ᱟᱨ ᱚᱱᱟᱜᱮ ᱟᱵᱚ ᱡᱚᱛᱚ ᱦᱚᱲ ᱥᱟᱵ ᱨᱟᱠᱟᱵ ᱠᱟᱛᱮᱫ ᱛᱮᱦᱮᱧ ᱚᱠᱟᱴᱟᱜ ᱫᱚ ᱛᱮᱦᱮᱧ ᱱᱚᱜᱼᱚᱭ ᱩᱱᱠᱩ ᱜᱚᱜᱚ ᱠᱚ ᱵᱟᱵᱟ ᱠᱚ ᱜᱩᱨ ᱪᱟᱞᱟᱣ ᱟᱠᱟᱱ ᱚᱱᱟ ᱵᱟᱵᱚᱛ ᱨᱮᱭᱟᱜ ᱛᱮᱦᱮᱧ ᱚᱠᱟᱴᱟᱜ ᱵᱚ ᱢᱟᱱᱟᱣᱮᱫ ᱠᱟᱱ ᱱᱚᱣᱟ 15 ᱢᱮ ᱵᱚ ᱢᱮᱛᱟᱣᱟᱜ ᱠᱟᱱ᱾ ᱛᱚ ᱡᱟᱣᱜᱮ ᱟᱵᱚ ᱱᱤᱛᱚᱜ ᱫᱚ ᱱᱚᱣᱟ ᱠᱚᱫᱚ ᱵᱚᱪᱷᱚᱨ ᱵᱚᱪᱷᱚᱨ ᱟᱵᱚ ᱫᱚ ᱚᱠᱟᱴᱟᱜ 15 ᱢᱮ ᱛᱤᱭᱟᱹᱜ ᱞᱮᱱᱠᱷᱟᱡ 15 ᱢᱮ ᱨᱮ ᱡᱮᱢᱚᱱ ᱱᱩᱠᱩ ᱚᱠᱟ ᱠᱚ ᱠᱚ ᱜᱩᱨ ᱪᱟᱞᱟᱣ ᱟᱠᱟᱱ, ᱡᱮᱢᱚᱱ ᱩᱱᱠᱩ ᱞᱟᱹᱜᱤᱫ ᱛᱮ ᱟᱵᱚ ᱡᱟᱣᱜᱮ ᱱᱚᱝᱠᱟ ᱜᱮᱵᱚ ᱢᱟᱱᱟᱣ ᱤᱫᱤᱭᱟ᱾ ᱡᱮᱢᱚᱱ ᱩᱱᱠᱩ ᱦᱟᱱᱟ ᱯᱩᱨᱤ ᱨᱮ ᱚᱠᱟᱴᱟᱜ ᱠᱚ ᱪᱟᱞᱟᱣ ᱟᱠᱟᱱ ᱥᱮᱨᱢᱟ ᱯᱩᱨᱤ ᱨᱮ, ᱩᱱᱠᱩ ᱡᱮᱢᱚᱱ ᱟᱵᱚ ᱱᱚᱰᱮ ᱚᱠᱟᱴᱟᱜ ᱵᱚ ᱠᱚᱭ, ᱚᱱᱟ ᱡᱮᱢᱚᱱ ᱩᱱᱠᱩ ᱥᱩᱠ ᱱᱤᱨᱟᱹᱭ ᱚᱸᱰᱮ ᱢᱚᱡᱽ ᱟᱨ ᱱᱟᱯᱟᱭ ᱡᱮᱢᱚᱱ ᱠᱚ ᱧᱟᱢ ᱫᱟᱲᱮᱭᱟᱜ ᱟᱨ ᱠᱚ ᱛᱟᱦᱮᱸ ᱫᱟᱲᱮᱭᱟᱜ᱾ ᱟᱨ ᱡᱮᱢᱚᱱ ᱚᱱᱠᱟ ᱜᱮ ᱡᱮᱢᱚᱱ ᱟᱵᱚ ᱵᱚ ᱢᱟᱱᱮ ᱵᱚᱪᱷᱚᱨ ᱵᱚᱪᱷᱚᱨ ᱵᱚ ᱢᱟᱱᱟᱣ ᱤᱫᱤᱭᱟ᱾ ᱟᱫᱚ ᱟᱭᱢᱟ ᱵᱟᱹᱧ ᱨᱚᱲ ᱮᱫᱟ, ᱱᱤᱭᱟᱹ ᱠᱷᱟᱴᱚ ᱨᱚᱲ ᱠᱟᱛᱮ ᱜᱮ ᱱᱚᱰᱮ ᱜᱤᱧ ᱢᱩᱪᱟᱹᱫ ᱠᱟᱜ ᱠᱟᱱᱟ᱾ ᱡᱚᱛᱚ ᱦᱚᱲ ᱵᱚ ᱵᱟᱰᱟᱭ ᱜᱮᱭᱟ ᱱᱚᱣᱟ ᱠᱚᱫᱚ᱾ ᱛᱚ ᱤᱱᱟᱹ ᱛᱟᱭᱚᱢ ᱨᱮ ᱢᱤᱫ ᱢᱟᱦᱟᱥᱚᱭ ᱢᱮᱱᱟᱭᱟ, ᱱᱚᱣᱟ ᱠᱚ ᱵᱤᱥᱚᱭ ᱛᱮ ᱢᱤᱫ ᱵᱟᱨ ᱠᱟᱛᱷᱟ ᱞᱟᱹᱭ ᱡᱟᱹᱦᱤᱨ ᱞᱟᱹᱜᱤᱫ ᱤᱧ ᱱᱮᱦᱚᱨᱟᱭ ᱠᱟᱱᱟ᱾ ᱩᱱᱤ ᱫᱚᱭ ᱦᱩᱭᱩᱜ ᱠᱟᱱᱟ ᱟᱵᱚ ᱴᱚᱞᱟ ᱨᱮᱱ ᱜᱮ ᱢᱤᱫ ᱢᱟᱦᱟᱥᱚᱭ, ᱧᱩᱛᱩᱢ ᱱᱚᱰᱮ ᱵᱚᱱ ᱡᱟᱨᱣᱟ ᱫᱟᱲᱮ ᱠᱚᱣᱟ 15 ᱢᱮ ᱛᱟᱹᱨᱤᱠᱷ ᱨᱮ ᱡᱟᱨᱣᱟ ᱫᱟᱲᱮ ᱠᱚᱣᱟ᱾ ᱱᱚᱣᱟ ᱫᱚ ᱢᱤᱫᱴᱮᱱ ᱵᱤᱥᱮᱥ ᱱᱤᱭᱮ ᱛᱮᱜᱮ ᱪᱟᱞᱟᱣ ᱯᱟᱨᱚᱢᱮᱱ 15 ᱢᱮ ᱛᱟᱹᱨᱤᱠᱷ ᱨᱮ ᱢᱤᱢᱤᱫ ᱢᱟᱦᱟᱥᱚᱭ ᱠᱚ ᱦᱩᱫᱤᱥ ᱠᱮᱫᱟ ᱟᱨ ᱚᱱᱠᱟ ᱞᱮᱠᱟᱛᱮ ᱥᱟᱹᱨᱤᱜᱮ ᱩᱱᱠᱩ ᱠᱚ ᱛᱤᱸᱜᱩ ᱠᱮᱴᱮᱡ ᱮᱱᱟ᱾ ᱢᱤᱢᱤᱫ ᱠᱚᱲᱟ ᱠᱚᱠᱚ ᱧᱟᱢ ᱡᱩᱴᱟᱹᱣ ᱠᱮᱫ ᱠᱚ ᱥᱮᱫ ᱛᱮ ᱟᱜᱮ ᱡᱟᱭᱜᱟ ᱡᱟᱭᱜᱟ ᱨᱮᱠᱚ ᱢᱟᱱᱟᱣᱮᱫ ᱠᱟᱱᱟ᱾ ᱟᱵᱚ ᱮᱥᱠᱟᱨ ᱫᱚ ᱵᱟᱝ, ᱵᱟᱨᱭᱟ ᱡᱟᱭᱜᱟ ᱨᱮ ᱱᱤᱭᱩᱡᱽ ᱞᱮᱠᱟᱛᱤᱧ ᱧᱮᱞ ᱞᱮᱫᱟ ᱠᱚ ᱢᱟᱱᱟᱣᱮᱫ ᱠᱟᱱᱟ᱾ ᱟᱫᱚ ᱥᱟᱹᱨᱤᱜᱮ ᱛᱮᱦᱮᱧ ᱟᱵᱚ ᱚᱸᱰᱮ ᱵᱟᱵᱚᱱ ᱥᱚᱦᱚᱨ ᱥᱮᱴᱮᱨ ᱫᱟᱲᱮᱭᱟᱜ ᱠᱟᱱᱛᱮ, ᱯᱚᱭᱥᱟ ᱴᱟᱠᱟ ᱠᱚ ᱚᱠᱩᱞᱟᱹᱱ ᱠᱟᱱᱛᱮ, ᱮᱱᱛᱮ ᱚᱸᱰᱮ ᱵᱚᱱ ᱪᱟᱞᱟᱣ ᱞᱮᱱᱠᱷᱟᱱ ᱟᱵᱚ ᱯᱚᱭᱥᱟ ᱨᱮᱭᱟᱜ ᱡᱟᱹᱨᱩᱲ ᱯᱟᱲᱟᱜᱼᱟ᱾ ᱟᱨ ᱱᱚᱰᱮ ᱵᱚᱱ ᱢᱟᱱᱟᱣᱮᱫ ᱠᱟᱱᱛᱮ ᱱᱚᱣᱟ ᱦᱚᱸ ᱤᱧ ᱥᱮᱱ ᱠᱷᱚᱱ ᱦᱚᱸ ᱟᱭᱢᱟ ᱡᱚᱦᱟᱨ᱾ ᱟᱫᱚ ᱱᱚᱣᱟ ᱠᱚ ᱵᱤᱥᱚᱭ ᱨᱮ ᱵᱟᱨᱭᱟ ᱢᱟᱱᱚᱛᱟᱱ ᱠᱚᱠᱤᱱ ᱞᱟᱹᱭ ᱟᱠᱟᱫ ᱛᱟᱵᱚᱱ ᱛᱮ ᱟᱹᱰᱤ ᱵᱟᱹᱲᱛᱤ ᱫᱚ ᱵᱟᱝ ᱞᱟᱹᱭ ᱥᱟᱱᱟᱭᱮᱫᱤᱧ ᱠᱟᱱᱟ᱾ ᱵᱟᱹᱲᱛᱤ ᱠᱟᱭᱛᱮ ᱱᱤᱭᱟᱹ ᱜᱮ ᱠᱟᱛᱷᱟ ᱫᱚᱦᱚ ᱠᱟᱜ ᱤᱧ ᱢᱮᱱᱮᱫ ᱠᱟᱱᱟ, ᱡᱮᱢᱚᱱ ᱥᱟᱨᱮᱡᱟᱜ ᱫᱤᱱ ᱨᱮ ᱵᱟᱱᱟᱨ ᱢᱟᱺᱡᱷᱤ ᱛᱮ ᱥᱮ ᱱᱚᱰᱮ ᱯᱮᱭᱟ ᱥᱮ ᱯᱩᱱᱭᱟ ᱢᱟᱺᱡᱷᱤ ᱵᱚᱱ ᱦᱩᱭᱩᱜ ᱠᱟᱱᱟ, ᱡᱮᱢᱚᱱ ᱱᱚᱣᱟ ᱫᱤᱱ ᱨᱮ ᱵᱚᱱ ᱫᱤᱥᱟᱹᱭ ᱫᱚᱦᱲᱟᱭ ᱞᱟᱹᱜᱤᱫ ᱛᱮ ᱡᱮᱢᱚᱱ ᱢᱚᱡᱽ ᱛᱷᱚᱲᱟ ᱞᱟᱦᱟ ᱧᱚᱜ ᱫᱤᱱ ᱨᱮ ᱵᱚᱱ ᱜᱟᱯᱟᱞᱢᱟᱨᱟᱣ ᱫᱟᱲᱮᱭᱟᱜᱼᱟ᱾ ᱟᱨ ᱚᱱᱠᱟ ᱞᱮᱠᱟᱛᱮ ᱚᱠᱟ ᱫᱚ ᱢᱤᱫᱴᱮᱱ ᱴᱷᱟᱹᱭ ᱢᱚᱡᱽ ᱛᱮ ᱧᱮᱞ ᱛᱚᱫᱟᱨᱚᱛ ᱠᱟᱛᱮᱫ ᱡᱮᱢᱚᱱ ᱟᱵᱚ ᱠᱚᱨᱮᱱ ᱵᱩᱰᱷᱤ ᱦᱟᱲᱟᱢ, ᱜᱤᱫᱽᱨᱟᱹ ᱯᱤᱫᱽᱨᱟᱹ ᱡᱚᱛᱚ ᱠᱚᱵᱚᱱ ᱡᱟᱣᱨᱟ ᱢᱤᱫᱚᱜ ᱥᱮᱫ ᱛᱮ ᱱᱚᱣᱟ ᱫᱤᱱ ᱵᱚᱱ ᱢᱟᱱᱟᱣ ᱫᱟᱲᱮᱭᱟᱜᱼᱟ᱾ ᱱᱤᱭᱟᱹ ᱜᱮ ᱠᱷᱟᱴᱚ ᱛᱮ ᱜᱟᱞᱢᱟᱨᱟᱣ ᱠᱟᱛᱮ ᱱᱚᱰᱮ ᱜᱮᱧ ᱢᱩᱪᱟᱹᱫ ᱮᱫ ᱠᱟᱱᱟ᱾ ᱫᱟᱜ ᱫᱚ ᱟᱭᱢᱟ ᱵᱚᱪᱷᱚᱨ ᱞᱟᱦᱟᱨᱮ ᱢᱮ 15 ᱨᱮ ᱚᱠᱟᱴᱟᱜ ᱫᱚ ᱦᱩᱞᱩᱥᱛᱩᱨ ᱦᱟᱝᱜᱟᱢ ᱦᱩᱭ ᱞᱮᱱ ᱫᱚᱦᱚᱭ ᱞᱟᱹᱜᱤᱫ ᱟᱨ ᱜᱤᱫᱟᱹᱨ ᱯᱤᱫᱟᱹᱨ ᱠᱚᱦᱚᱸ ᱢᱤᱢᱤᱫ ᱫᱤᱱ ᱦᱤᱞᱳᱜ ᱤᱛᱤᱦᱟᱥ ᱞᱮᱠᱟ ᱱᱚᱣᱟ ᱫᱚ ᱛᱟᱦᱮᱸ ᱤᱫᱤᱜᱼᱟ᱾ ᱦᱟᱨᱠᱮᱛ ᱥᱟᱥᱮᱛ ᱵᱚᱱ ᱧᱮᱞ ᱟᱹᱜᱩ ᱠᱮᱫᱟ᱾ ᱚᱠᱚᱭ ᱫᱚ ᱜᱩᱞᱤ ᱵᱟᱹᱨᱩᱫ ᱛᱮ ᱜᱩᱨ ᱦᱚᱪᱚᱭᱮᱱᱟ, ᱟᱨ ᱚᱠᱚᱭ ᱫᱚ ᱢᱟᱜ ᱛᱮ, ᱟᱨ ᱚᱠᱚᱭ ᱫᱚ ᱥᱚᱵᱚᱜ ᱛᱮ, ᱟᱨ ᱟᱭᱢᱟ ᱞᱮᱠᱟᱱᱟᱜ ᱱᱚᱣᱟ ᱪᱤᱠᱟ ᱯᱟᱨᱚᱢᱮᱱ ᱞᱮᱠᱟᱜᱮ ᱩᱱᱠᱩ ᱠᱚᱣᱟᱜ ᱧᱩᱛᱩᱢ ᱛᱮ ᱢᱟᱱᱮ ᱛᱮᱦᱮᱧ ᱫᱚ ᱡᱤᱣᱤ ᱟᱛᱢᱟ ᱠᱚᱨᱮ ᱛᱮᱦᱮᱧ ᱫᱚ ᱫᱤᱥᱟᱹ ᱦᱚᱪᱚ ᱠᱚ ᱥᱮ ᱩᱱᱠᱩ ᱧᱩᱛᱩᱢ ᱛᱮ ᱛᱮᱦᱮᱧ ᱫᱚ ᱱᱚᱰᱮ ᱛᱟᱦᱮᱱ ᱛᱟᱠᱚ ᱢᱟ᱾ ᱢᱟᱱᱟᱣᱮᱫ ᱠᱟᱱ ᱱᱚᱣᱟ ᱫᱚ ᱥᱟᱹᱨᱤᱜᱮ ᱟᱹᱰᱤ ᱢᱟᱨᱟᱝ ᱫᱩᱠ ᱨᱮᱭᱟᱜ ᱠᱟᱛᱷᱟ ᱠᱟᱱ ᱜᱮᱭᱟ᱾ ᱟᱨ ᱚᱱᱟ ᱫᱩᱠ ᱱᱤᱭᱟᱹ ᱛᱮᱜᱮ ᱟᱵᱚ ᱡᱚᱛᱚ ᱥᱟᱨᱮᱡ ᱠᱚ ᱜᱚᱜᱚ ᱦᱚᱲ ᱠᱚ ᱢᱚᱱ ᱨᱮ ᱟᱹᱰᱤ ᱜᱟᱰᱟᱣ ᱠᱟᱛᱮᱫ ᱥᱮ ᱫᱤᱥᱟᱹ ᱠᱟᱛᱮᱫ ᱜᱮ ᱛᱮᱦᱮᱧ ᱡᱟᱨᱣᱟᱜ ᱨᱮᱱᱟᱜ ᱡᱟᱹᱨᱩᱲ ᱜᱮ᱾ ᱟᱨ ᱛᱮᱦᱮᱧ ᱢᱚᱛᱚ ᱵᱟᱝ ᱨᱮᱦᱚᱸ ᱞᱟᱦᱟ 2 ᱵᱚᱪᱷᱚᱨ ᱜᱟᱱ ᱡᱟᱹᱱᱤᱡ ᱱᱚᱝᱠᱟ ᱜᱮᱵᱚᱱ ᱡᱟᱨᱣᱟᱭᱮᱱᱟ ᱱᱚᱣᱟ ᱫᱩᱠ ᱱᱤᱭᱟᱹ ᱛᱮᱜᱮ᱾ ᱟᱨ ᱥᱟᱹᱨᱤᱜᱮ ᱱᱚᱣᱟ ᱫᱚ ᱟᱹᱰᱤ ᱢᱟᱨᱟᱝ ᱫᱩᱠ ᱜᱮ ᱪᱟᱞᱟᱣ ᱟᱠᱟᱱ ᱛᱟᱵᱚᱱᱟ᱾ ᱪᱮᱫᱟᱜ ᱡᱮ ᱩᱱ ᱚᱠᱛᱮ ᱨᱮ ᱪᱮᱫ ᱤᱭᱟᱹᱜᱼᱟ, ᱚᱱᱟ ᱢᱟ ᱵᱟᱹᱧ ᱫᱤᱥᱟᱹᱭ ᱜᱮ᱾ ᱞᱟᱜᱟᱜ ᱚᱠᱛᱮ ᱨᱮ ᱥᱟᱹᱨᱤ ᱠᱟᱱ ᱜᱮᱭᱟ, ᱟᱹᱰᱤ ᱰᱷᱮᱨ ᱦᱚᱲ ᱜᱮᱵᱚᱱ ᱜᱩᱨ ᱚᱪᱚᱭᱮᱱ ᱜᱮᱭᱟ᱾ ᱟᱨ ᱚᱱᱟ ᱥᱟᱶ ᱥᱟᱶᱛᱮ ᱥᱟᱹᱨᱤᱜᱮ ᱤᱧ ᱦᱚᱧ ᱢᱮᱱᱮᱫ ᱠᱟᱱ ᱜᱮᱭᱟ, ᱤᱧ ᱦᱚᱸ ᱡᱟᱹᱱᱤᱡ ᱤᱱ ᱨᱮᱜᱮ ᱢᱟᱹᱞᱤᱠᱟᱜ ᱜᱚᱲᱚ ᱛᱮᱜᱮ ᱡᱟᱹᱱᱤᱡ ᱤᱧ ᱵᱟᱧᱪᱟᱣᱱᱟ, ᱟᱨ ᱠᱷᱟᱡ ᱤᱱ ᱨᱮᱜᱮ ᱡᱟᱹᱱᱤᱡ ᱤᱧ ᱦᱚᱧ ᱜᱩᱨ ᱠᱚᱜ ᱜᱮᱭᱟ᱾ ᱟᱫᱚ ᱚᱱᱟᱛᱮ ᱤᱧ ᱫᱚ ᱥᱟᱹᱨᱤᱱᱟᱜ ᱜᱮ ᱟᱹᱰᱤ ᱪᱤᱱᱛᱟᱹ ᱠᱟᱛᱮᱫ ᱜᱮ ᱥᱮ ᱵᱚᱛᱚᱨ ᱤᱭᱟᱹ ᱠᱟᱛᱮᱫ ᱜᱮ ᱡᱟᱣᱜᱮ ᱱᱚᱝᱠᱟ ᱜᱮᱵᱚᱱ ᱢᱟᱱᱟᱣ ᱤᱫᱤ, ᱜᱚᱜᱚ ᱠᱚ ᱵᱟᱵᱟ ᱠᱚ᱾ ᱱᱚᱣᱟ ᱦᱚᱸ ᱤᱧ ᱟᱹᱰᱤ ᱡᱟᱹᱨᱩᱲᱟᱜ ᱜᱮ ᱟᱨ ᱟᱹᱰᱤ ᱟᱸᱴ ᱜᱤᱧ ᱟᱥᱚᱜᱚᱜ ᱠᱟᱱᱟ᱾ ᱟᱨ ᱪᱮᱫᱟᱜ ᱡᱮ ᱜᱚᱜᱚ ᱦᱚᱲ ᱠᱚᱦᱚᱸ ᱤᱧᱟᱹᱜ ᱢᱮᱫ ᱥᱟᱢᱟᱝ ᱠᱷᱚᱡ ᱤᱧ, ᱢᱟᱱᱮ, ᱤᱧᱟᱹᱜ ᱢᱮᱫ ᱛᱮᱜᱮ ᱵᱟᱹᱧ ᱧᱮᱞ ᱛᱤᱭᱳᱜ ᱞᱮᱫ ᱠᱚᱣᱟ, ᱟᱨ ᱵᱟᱠᱷᱟᱡ ᱫᱚ ᱥᱚᱸᱜᱮ ᱛᱮᱱ ᱦᱮᱡ ᱦᱚᱲ ᱤᱧ ᱫᱚ ᱢᱟᱹᱞᱤᱠᱟᱜ ᱜᱚᱲᱚ ᱛᱮᱜᱮ ᱡᱟᱹᱱᱤᱡ ᱤᱧ ᱛᱮᱦᱮᱧ ᱫᱷᱟᱹᱨᱤᱡ ᱱᱚᱜᱼᱚᱭ ᱤᱧ ᱧᱮᱞ ᱨᱩᱣᱟᱹᱲ ᱮᱱᱟ, ᱟᱨ ᱵᱟᱠᱷᱟᱡ ᱫᱚ ᱤᱧ ᱦᱚᱸ ᱡᱟᱹᱱᱤᱡ ᱩᱱ ᱨᱮᱜᱮᱧ ᱜᱩᱨ ᱠᱚᱜ ᱜᱮᱭᱟ᱾ ᱚᱱᱟᱛᱮ ᱤᱧᱤᱧ ᱢᱮᱱᱮᱫ ᱠᱟᱱ ᱜᱮᱭᱟ, ᱥᱟᱹᱨᱤᱜᱮ ᱱᱚᱣᱟ ᱫᱚ ᱚᱠᱟ ᱵᱟᱵᱚᱱ ᱦᱤᱲᱤᱧᱟ ᱜᱚᱜᱚ ᱠᱚ ᱥᱮ ᱵᱟᱵᱟ ᱠᱚ, ᱱᱚᱣᱟ ᱫᱚ ᱟᱹᱰᱤ ᱢᱟᱨᱟᱝ ᱫᱩᱠ ᱱᱤᱭᱟᱹ ᱛᱮᱜᱮ ᱵᱚᱱ ᱡᱟᱨᱣᱟᱜ ᱠᱟᱱᱟ, ᱱᱚᱣᱟ ᱫᱚ ᱞᱟᱸᱫᱟ ᱠᱟᱛᱷᱟ ᱦᱚᱸ ᱵᱟᱝ ᱠᱟᱱᱟ᱾ ᱟᱫᱚ ᱚᱱᱟᱛᱮ ᱤᱧᱤᱧ ᱢᱮᱱᱫᱟ, ᱱᱚᱣᱟ ᱵᱚᱪᱷᱚᱨ ᱵᱚᱪᱷᱚᱨ ᱡᱟᱛᱮ ᱱᱚᱝᱠᱟ ᱜᱮ ᱡᱮᱢᱚᱱ ᱫᱤᱥᱟᱹ ᱵᱚᱱ ᱫᱚᱦᱚᱭᱟ ᱟᱨ ᱡᱟᱠ ᱡᱚᱢᱚᱠ ᱵᱚᱱ ᱡᱟᱨᱣᱟᱜ ᱟᱨ ᱵᱚᱱ ᱢᱟᱱᱟᱣᱟ᱾ ᱤᱧ ᱦᱚᱸ ᱟᱹᱰᱤ ᱰᱷᱮᱨ ᱫᱚ ᱵᱟᱹᱧ ᱞᱟᱹᱭᱫᱟ, ᱱᱤᱭᱟᱹ ᱠᱚ ᱞᱟᱹᱭ ᱠᱟᱛᱮ ᱜᱮ ᱱᱤᱭᱟᱹ ᱜᱤᱧ ᱢᱩᱪᱟᱹᱫ ᱠᱟᱜ ᱠᱟᱱᱟ᱾ 96 ᱥᱟᱞ ᱨᱮ 15 ᱢᱮ ᱛᱟᱹᱨᱤᱠᱷ ᱨᱮ ᱚᱠᱟᱴᱟᱜ ᱫᱩᱨᱞᱚᱭ ᱦᱩᱭ ᱞᱮᱱ, ᱚᱱᱟ ᱫᱩᱨᱞᱚᱭ ᱧᱩᱛᱩᱢ ᱛᱮᱜᱮ ᱛᱮᱦᱮᱧᱟᱜ ᱱᱚᱣᱟ ᱢᱟᱭᱟᱢ ᱜᱚᱦᱟ ᱯᱤᱸᱰ ᱫᱚ ᱦᱩᱭ ᱟᱠᱟᱱᱟ, ᱟᱨ ᱵᱟᱝᱠᱷᱟᱱ ᱫᱚ ᱵᱟᱝ ᱛᱟᱦᱮᱸ ᱠᱚᱜᱼᱟ᱾ ᱤᱱᱨᱮ ᱟᱹᱰᱤ ᱛᱮ ᱟᱹᱰᱤ ᱫᱩᱠ ᱥᱟᱥᱮᱛ ᱜᱮ ᱟᱭᱢᱟ ᱦᱚᱲ ᱜᱮ ᱟᱵᱚ ᱴᱚᱞᱟ ᱨᱮᱱ ᱠᱚ ᱟᱵᱚᱣᱟᱜ ᱢᱮᱫ ᱥᱟᱢᱟᱝ ᱠᱷᱚᱱ ᱠᱚ ᱵᱟᱹᱜᱤᱭᱟᱜ ᱵᱚᱱᱟ᱾ ᱢᱮᱱᱠᱷᱟᱱ ᱚᱱᱟ ᱠᱚ ᱫᱤᱥᱟᱹ ᱞᱮᱠᱷᱟᱱ ᱢᱮᱫ ᱠᱷᱚᱡ ᱢᱮᱫ ᱫᱟᱜ ᱜᱮ ᱡᱚᱨᱚᱜᱼᱟ᱾ ᱟᱨ ᱡᱮᱞᱮᱠᱟ ᱱᱤᱛᱚᱜ ᱟᱵᱚ ᱢᱟᱹᱡᱷᱤ ᱨᱮᱱ ᱜᱮ ᱤᱱᱨᱮ ᱟᱵᱚ ᱱᱚᱣᱟ ᱥᱟᱞᱠᱷᱟᱱ ᱢᱟᱹᱡᱷᱤ ᱨᱮᱱ ᱫᱚ ᱥᱮ ᱵᱟᱨ ᱦᱚᱲ ᱵᱟᱝ, ᱵᱟᱨ ᱦᱚᱲ ᱜᱮ ᱚᱱᱟ 1996 ᱥᱟᱞ ᱨᱮ 15 ᱢᱮ ᱛᱟᱹᱨᱤᱠᱷ ᱨᱮᱫᱚ ᱠᱤᱱ ᱜᱩᱨ ᱞᱮᱱᱟ᱾ ᱢᱮᱱᱠᱷᱟᱱ ᱱᱚᱣᱟ ᱟᱵᱚ ᱡᱟᱱᱟᱜᱟᱸᱣ ᱴᱚᱞᱟ ᱨᱮᱫᱚ 12 ᱡᱚᱱ, ᱯᱮ ᱦᱚᱲ ᱵᱟᱝ? ᱦᱮᱸ, ᱯᱮ ᱦᱚᱲ᱾ ᱟᱨ ᱥᱟᱞᱠᱷᱟᱱ ᱢᱟᱹᱡᱷᱤ ᱨᱮᱫᱚ ᱯᱮ ᱦᱚᱲ ᱠᱚ ᱛᱟᱦᱮᱸ ᱠᱟᱱᱟ, ᱜᱩᱨ ᱦᱚᱪᱚ ᱞᱮᱱᱟ ᱞᱚᱞᱚ ᱦᱟᱛᱟᱝ ᱦᱚᱛᱮ ᱛᱮ᱾ ᱟᱨ ᱱᱚᱣᱟ ᱡᱟᱱᱟᱜᱟᱸᱣ ᱨᱮᱫᱚ 12 ᱡᱚᱱ ᱞᱮᱠᱟ ᱢᱳᱴ ᱴᱳᱴᱟᱞ 1996 ᱥᱟᱞ ᱨᱮᱱᱟᱜ 15 ᱢᱮ ᱨᱮᱠᱚ ᱜᱩᱨ ᱦᱚᱪᱚ ᱞᱮᱱᱟ ᱱᱩᱠᱩ ᱢᱤᱪᱚᱜ ᱞᱚᱞᱚ ᱦᱟᱛᱟᱝ ᱴᱷᱮᱱ ᱠᱷᱚᱱ᱾ ᱟᱨ ᱚᱱᱟ ᱠᱚ ᱫᱤᱱ ᱜᱮ ᱫᱤᱥᱟᱹ ᱩᱭᱦᱟᱹᱨ ᱞᱟᱹᱜᱤᱫ ᱛᱮᱦᱮᱧᱟᱜ ᱱᱚᱣᱟ ᱢᱟᱭᱟᱢ ᱜᱚᱦᱟ ᱯᱤᱸᱰ ᱫᱚ᱾ ᱚᱱᱟ ᱛᱮᱜᱮ ᱯᱨᱚᱛᱤ ᱵᱚᱪᱷᱚᱨ ᱢᱟᱱᱟᱣ ᱠᱟᱱᱟ᱾ ᱞᱟᱦᱟ ᱦᱚᱸ 2 ᱵᱚᱪᱷᱚᱨ ᱫᱚ ᱢᱟᱱᱟᱣ ᱮᱱᱟ, ᱱᱮᱥ ᱞᱟᱜᱟᱭ 3 ᱵᱚᱪᱷᱚᱨ ᱱᱚᱣᱟ ᱴᱚᱞᱟ ᱨᱮ ᱟᱵᱚ ᱛᱮᱜᱮ᱾ ᱟᱹᱰᱤ ᱵᱟᱹᱲᱛᱤ ᱵᱟᱹᱧ ᱨᱚᱲᱟ᱾ ᱦᱟᱱᱮ ᱥᱚᱭᱛᱚᱯᱩᱨ ᱱᱟᱠᱷᱟ ᱢᱤᱫ ᱵᱤᱨ ᱨᱮ, ᱚᱱᱛᱮ ᱠᱷᱚᱱ ᱜᱮ ᱮᱦᱚᱵ ᱠᱟᱱᱟ᱾ ᱚᱱᱟ ᱮᱦᱚᱵ ᱫᱚ ᱱᱚᱝᱠᱟ ᱞᱮᱠᱟᱛᱮ, ᱯᱮᱭᱟ ᱱᱮᱯᱟᱞ ᱠᱩᱲᱤ ᱠᱚ ᱟᱹᱜᱩ ᱞᱮᱫ ᱠᱚᱣᱟ ᱚᱠᱟ ᱠᱷᱚᱱ ᱪᱚᱝ, ᱢᱮᱱᱠᱷᱟᱱ ᱩᱱᱠᱩ ᱫᱚ ᱫᱚᱠᱷᱱᱟᱜ ᱛᱮᱠᱚ ᱵᱟᱸᱫᱮ ᱠᱮᱫ ᱠᱚᱣᱟ᱾ ᱫᱚᱠᱷᱱᱟᱜ ᱛᱮ ᱵᱟᱸᱫᱮ ᱠᱟᱛᱮ ᱜᱚᱡ ᱠᱮᱫ ᱠᱚᱣᱟ ᱠᱚ᱾ ᱜᱚᱡ ᱠᱟᱛᱮ ᱟᱨ ᱢᱮᱫᱦᱟ ᱨᱮ ᱮᱥᱤᱰ ᱠᱚ ᱫᱩᱞᱟᱫ ᱠᱚᱣᱟ, ᱡᱟᱛᱮ ᱡᱮᱢᱚᱱ ᱵᱟᱠᱚ ᱧᱮᱞ ᱩᱨᱩᱢ ᱫᱟᱲᱮᱭᱟᱠᱚ᱾ ᱟᱨ ᱚᱸᱰᱮ ᱫᱚᱠᱚ ᱯᱷᱟᱥᱟᱣ ᱠᱮᱫ ᱵᱚᱱᱟ, ᱵᱟᱝᱢᱟ ᱵᱚᱞᱮ ᱟᱵᱚ ᱥᱟᱱᱛᱟᱞ ᱵᱚᱱ ᱜᱚᱡ ᱟᱠᱟᱫ ᱠᱚᱣᱟ ᱟᱠᱚ ᱡᱟᱹᱛ, ᱢᱮᱱᱠᱷᱟᱱ ᱩᱱᱠᱩ ᱫᱚ ᱟᱠᱚ ᱢᱤᱪᱚᱜ ᱡᱟᱹᱛ ᱫᱚᱠᱚ ᱵᱟᱠᱚ ᱛᱟᱦᱮᱸ ᱠᱟᱱᱟ, ᱱᱮᱯᱟᱞ ᱠᱚ ᱛᱟᱦᱮᱸ ᱠᱟᱱᱟ᱾ ᱟᱨ ᱩᱱᱠᱩ ᱫᱚ ᱟᱠᱚ ᱜᱮᱠᱚ ᱜᱚᱡ ᱞᱮᱫ ᱠᱚᱣᱟ ᱟᱨ ᱟᱵᱚ ᱠᱚ ᱯᱷᱟᱥᱟᱣ ᱠᱮᱫ ᱵᱚᱱᱟ᱾ ᱯᱷᱟᱥᱟᱣ ᱠᱟᱛᱮ ᱟᱨ ᱚᱱᱟ ᱤᱭᱟᱹ ᱛᱮᱜᱮ ᱟᱵᱚ ᱫᱚᱠᱚ ᱞᱟᱜᱟ ᱠᱮᱫ ᱵᱚᱱᱟ᱾ ᱟᱨ ᱯᱨᱚᱛᱮᱠ ᱵᱚᱪᱷᱚᱨ ᱜᱮ ᱱᱚᱝᱠᱟ ᱜᱮᱵᱚᱱ ᱢᱟᱱᱟᱣ ᱤᱫᱤᱭ ᱢᱟ᱾ ᱟᱞᱮ ᱞᱮ ᱢᱤᱫ ᱵᱟᱨ ᱦᱚᱲ ᱞᱮ ᱦᱩᱫᱤᱥ ᱵᱟᱲᱟ ᱠᱮᱫᱟ, ᱟᱵᱚ ᱯᱨᱚᱛᱮᱠ ᱵᱚᱪᱷᱚᱨ ᱵᱚᱱ ᱢᱟᱱᱟᱣ ᱮᱫᱟ, ᱢᱮᱱᱠᱷᱟᱱ ᱟᱵᱚ ᱫᱚᱵᱚᱱ ᱢᱟᱱᱟᱣ ᱜᱮᱭᱟ᱾ ᱚᱠᱟᱴᱟᱜ ᱫᱚ ᱦᱚᱲ ᱛᱮᱫᱚ ᱵᱚᱱ ᱢᱮᱛᱟᱜ ᱠᱟᱱ ᱧᱩᱛ ᱢᱟᱦᱟ ᱥᱮ ᱵᱞᱮᱠ ᱰᱮ, ᱚᱱᱟ ᱫᱚᱵᱚᱱ ᱢᱟᱱᱟᱣ ᱥᱟᱹᱨᱤᱭᱮᱫ ᱠᱟᱱ ᱜᱮᱭᱟ᱾ ᱥᱚᱵᱷᱟ ᱥᱮ ᱵᱟᱹᱭᱥᱤ ᱫᱚ ᱱᱚᱰᱮ ᱜᱤᱧ ᱢᱩᱪᱟᱹᱫ ᱮᱫ ᱠᱟᱱᱟ᱾ ᱟᱨ ᱵᱟᱦᱟ ᱢᱟᱞᱟ ᱟᱨᱟᱣ ᱫᱚ ᱪᱟᱞᱟᱜ ᱛᱮᱜᱮ ᱛᱟᱦᱮᱱᱟ᱾ ᱤᱱᱟᱹᱜᱮ ᱨᱚᱲ ᱠᱟᱛᱮ ᱤᱧᱟᱹᱜ ᱠᱟᱛᱷᱟ ᱥᱮ ᱱᱤᱭᱟᱹ ᱥᱚᱵᱷᱟ ᱫᱚ ᱱᱚᱰᱮ ᱜᱤᱧ ᱢᱩᱪᱟᱹᱫ ᱠᱮᱫᱟ᱾ ᱟᱨ ᱡᱚᱛᱚ ᱠᱚ ᱡᱚᱦᱟᱨ᱾